ᱰᱟᱵᱷᱟ ᱫᱷᱟᱨᱮ ᱵᱚᱱ ᱨᱚᱦᱚᱭᱟ, ᱰᱟᱵᱷᱟ᱾ ᱯᱤᱴᱟᱨᱥᱚᱱ᱾ ᱡᱚᱦᱟᱨ ᱜᱮ ᱡᱚᱛᱚ ᱠᱚ, ᱡᱚᱛᱚ ᱠᱚ ᱞᱚᱠᱰᱟᱣᱩᱱ ᱡᱚᱦᱟᱨ᱾ ᱞᱚᱠᱰᱟᱣᱩᱱ ᱤᱭᱟᱹᱛᱮ ᱵᱷᱤᱰᱤᱭᱳ ᱵᱮᱱᱟᱣ ᱨᱮᱱᱟᱜ ᱠᱚᱱᱴᱮᱱᱴ ᱵᱟᱝ ᱧᱟᱢᱚᱜ ᱠᱟᱱᱟ, ᱟᱨ ᱚᱱᱟ ᱤᱭᱟᱹᱛᱮ ᱚᱲᱟᱜ ᱠᱚᱨᱮ ᱜᱮ ᱢᱮᱱᱟᱜ ᱞᱮᱭᱟ᱾ ᱟᱨ ᱡᱚᱛᱚ ᱦᱚᱲ ᱜᱮ ᱚᱲᱟᱜ ᱠᱚᱨᱮ ᱵᱚᱱ ᱛᱟᱦᱮᱱᱟ, ᱥᱮᱯᱷ ᱵᱚᱱ ᱛᱟᱦᱮᱱ ᱢᱟ᱾ ᱟᱨ ᱮᱢᱚᱱ ᱛᱤᱦᱤᱧ ᱢᱟ ᱵᱤᱥᱥᱚ ᱯᱚᱨᱤᱵᱮᱥ ᱫᱤᱵᱚᱥ ᱠᱟᱱᱟ, ᱚᱱᱟ ᱤᱭᱟᱹᱛᱮ ᱤᱧ ᱜᱚᱴᱟ ᱠᱮᱫᱟ, ᱞᱟᱦᱟ ᱵᱚᱪᱷᱚᱨ ᱞᱮᱠᱟᱜᱮ ᱱᱤᱭᱟᱹ ᱵᱚᱪᱷᱚᱨ ᱦᱚᱸ ᱛᱤᱦᱤᱧᱟᱜ ᱫᱤᱱ ᱨᱮ ᱫᱟᱨᱮᱧ ᱨᱚᱦᱚᱭᱟ᱾ ᱪᱮᱫᱟᱜ ᱥᱮ ᱮᱢᱱᱤ ᱵᱚᱱ ᱵᱟᱰᱟᱭ ᱜᱮᱭᱟ, ᱟᱵᱚ ᱵᱷᱟᱨᱚᱛ ᱫᱤᱥᱚᱢ ᱢᱟ ᱵᱚᱨᱛᱚᱢᱟᱱ ᱢᱟ ᱚᱠᱥᱤᱡᱮᱱ ᱨᱮᱱᱟᱜ ᱠᱟᱹᱢᱤ᱾ ᱛᱚ ᱚᱱᱟ ᱤᱭᱟᱹᱛᱮ ᱛᱤᱦᱤᱧ ᱟᱞᱮ ᱫᱟᱨᱮ ᱞᱮ ᱨᱚᱦᱚᱭᱟ᱾ ᱱᱩᱠᱩ ᱠᱚ ᱵᱷᱤᱲᱟᱹᱣ ᱠᱟᱱᱟ, ᱵᱚᱭᱦᱟ ᱠᱚ ᱫᱟᱨᱮ ᱯᱩᱞᱤ ᱞᱮ ᱞᱟ ᱩᱴᱠᱟᱹᱣᱟ᱾ ᱟᱞᱮ ᱴᱷᱮᱡ ᱫᱚ ᱩᱞ ᱫᱟᱨᱮ ᱨᱮᱱᱟᱜ ᱯᱩᱞᱤ ᱰᱷᱮᱨ ᱢᱮᱱᱟᱜᱼᱟ, ᱚᱱᱟ ᱤᱭᱟᱹᱛᱮ ᱩᱞ ᱫᱟᱨᱮ ᱯᱩᱞᱤ ᱞᱮ ᱨᱚᱦᱚᱭᱟ᱾ ᱤᱱᱠᱟ 10-15ᱴᱤ ᱜᱟᱱ ᱯᱩᱞᱤ ᱞᱮ ᱨᱚᱦᱚᱭᱟ, ᱟᱨ ᱛᱷᱚᱲᱟ ᱜᱟᱱ ᱜᱩᱣᱟᱹ ᱫᱟᱨᱮ ᱠᱚ ᱢᱮᱱᱟᱜᱼᱟ, ᱚᱱᱟ ᱠᱚᱞᱮ ᱨᱚᱦᱚᱭᱟ᱾ ᱛᱚᱵᱮ ᱛᱤᱦᱤᱧᱟᱜ ᱱᱚᱣᱟ ᱵᱤᱥᱥᱚ ᱯᱚᱨᱤᱵᱮᱥ ᱫᱤᱵᱚᱥ ᱨᱮ ᱪᱮᱫ ᱞᱮᱠᱟᱛᱮ ᱟᱞᱮ ᱫᱟᱨᱮ ᱯᱩᱞᱤ ᱞᱮ ᱨᱚᱦᱚᱭᱟ, ᱛᱤᱦᱤᱧ ᱫᱚ ᱚᱱᱟᱜᱤᱧ ᱩᱫᱩᱜ ᱟᱵᱚᱱ ᱞᱟᱹᱜᱤᱫ᱾ ᱟᱞᱮ ᱚᱲᱟᱜ ᱥᱩᱨ ᱥᱩᱨ ᱛᱮᱜᱮ ᱟᱭᱢᱟ ᱩᱞ ᱫᱟᱨᱮ ᱯᱩᱞᱤ ᱢᱮᱱᱟᱜᱼᱟ᱾ ᱟᱨ ᱱᱚᱣᱟ ᱫᱚ ᱪᱮᱫ ᱫᱟᱨᱮ ᱠᱟᱱᱟ ᱱᱚᱣᱟ ᱫᱚ? ᱚᱠᱚᱨᱢᱟ᱾ ᱚᱠᱚᱨᱢᱟ ᱫᱟᱨᱮ, ᱚᱠᱚᱨᱢᱟ ᱫᱟᱨᱮ ᱯᱩᱞᱤ ᱠᱟᱱᱟ, ᱮᱠᱪᱩᱭᱮᱞᱤ ᱫᱟᱨᱮ ᱫᱚ ᱵᱟᱝ ᱠᱟᱱᱟ᱾ ᱱᱚᱣᱟ ᱦᱚᱸᱞᱮ ᱨᱚᱦᱚᱭᱟ ᱦᱟᱸᱜ᱾ ᱟᱫᱚ ᱟᱹᱰᱤ ᱤᱭᱟᱹ ᱜᱮᱭᱟ᱾ ᱪᱤᱠᱟᱱ ᱜᱮᱭᱟ? ᱞᱟᱹᱴᱩ ᱜᱮᱭᱟ ᱦᱟᱸᱜ? ᱥᱮ ᱵᱟᱝ ᱨᱚᱦᱚᱭᱚᱜᱼᱟ ᱚᱱᱟ? ᱦᱩᱭᱩᱜ ᱜᱮᱭᱟ, ᱟᱫᱚ ᱚᱱᱮ ᱞᱟᱹᱴᱩ ᱧᱚᱜ ᱛᱮ ᱞᱟᱭ ᱢᱮ, ᱞᱟᱹᱴᱩ ᱧᱚᱜ ᱛᱮ᱾ ᱵᱟᱝ, ᱠᱷᱟᱹᱱᱫᱽᱨᱤ ᱧᱚᱜ ᱛᱮᱫᱚ ᱪᱤᱠᱟᱹ ᱠᱟᱱᱟ? ᱤᱭᱟᱹ ᱡᱩᱫᱤ ᱵᱟᱝ᱾ ᱦᱮᱸ, ᱤᱱᱟᱹ ᱢᱚᱡᱽ ᱚᱠᱚᱨᱢᱟ ᱫᱟᱨᱮ ᱪᱤᱠᱟᱹᱭᱮᱫ ᱞᱮᱠᱟ᱾ ᱰᱟᱵᱷᱟ ᱫᱟᱨᱮ ᱵᱚᱱ ᱨᱚᱦᱚᱭᱟ, ᱰᱟᱵᱷᱟ᱾ ᱯᱤᱴᱟᱨᱥᱚᱱ᱾ ᱛᱤᱦᱤᱧ ᱫᱚ ᱵᱤᱥᱥᱚ ᱯᱚᱨᱤᱵᱮᱥ ᱫᱤᱵᱚᱥ ᱠᱟᱱᱟ, ᱟᱫᱚ ᱡᱚᱛᱚ ᱦᱚᱲ ᱫᱟᱨᱮ ᱵᱚᱱ ᱨᱚᱦᱚᱭᱟ, ᱟᱥᱚᱜ ᱠᱟᱹᱱᱟᱹᱧ᱾ ᱱᱤᱛᱚᱜ ᱫᱚ ᱯᱩᱞᱤ ᱞᱮ ᱞᱟ ᱩᱴᱠᱟᱹᱣ ᱠᱮᱫᱟ, ᱱᱚᱜᱼᱚᱭ ᱞᱤᱪᱩ ᱫᱟᱨᱮ ᱯᱩᱞᱤ᱾ ᱱᱤᱛᱚᱜ ᱱᱚᱣᱟ ᱞᱮ ᱨᱚᱦᱚᱭᱟ᱾ 10ᱴᱤ ᱜᱟᱱ ᱯᱩᱞᱤ ᱞᱮ ᱞᱟ ᱠᱮᱫᱟ, ᱱᱤᱛᱚᱜ ᱱᱚᱣᱟ ᱞᱮ ᱨᱚᱦᱚᱭᱟ᱾ ᱱᱚᱣᱟ ᱫᱚ ᱵᱟᱝ ᱠᱟᱱᱟ ᱡᱮ ᱛᱤᱦᱤᱧᱟᱜ ᱫᱤᱱ ᱨᱮᱜᱮ ᱫᱟᱨᱮ ᱨᱚᱦᱚᱭ ᱡᱟᱹᱨᱩᱲᱟ᱾ ᱦᱮᱸ, ᱫᱟᱲᱮᱭᱟᱜ ᱠᱷᱟᱡ ᱛᱤᱦᱤᱧ ᱫᱚᱵᱚᱱ ᱨᱚᱦᱚᱭᱟ ᱡᱟᱦᱟᱸ ᱞᱮᱠᱟ ᱨᱮᱦᱚᱸ, ᱵᱤᱥᱥᱚ ᱯᱚᱨᱤᱵᱮᱥ ᱫᱤᱵᱚᱥ ᱠᱟᱱ ᱤᱭᱟᱹᱛᱮ᱾ ᱢᱮᱱᱠᱷᱟᱱ ᱫᱟᱲᱮᱭᱟᱜ ᱠᱷᱟᱡ ᱵᱚᱱ ᱮᱴᱟᱜ ᱫᱤᱱ ᱦᱚᱸ, ᱥᱚᱢᱚᱭ ᱥᱚᱢᱚᱭ ᱨᱮ ᱫᱟᱨᱮ ᱨᱚᱦᱚᱭ ᱤᱫᱤ ᱫᱚ ᱢᱚᱡᱟᱜ ᱠᱟᱱᱟ᱾ ᱪᱮᱫᱟᱜ ᱥᱮ ᱫᱟᱨᱮ ᱵᱟᱝᱠᱷᱟᱡ ᱵᱟᱵᱚᱱ ᱛᱟᱦᱮᱸ ᱫᱟᱲᱮᱭᱟᱜᱼᱟ ᱟᱵᱚ ᱠᱚ᱾ ᱱᱚᱜᱼᱚᱭ ᱮᱦᱚᱵ ᱨᱮ ᱢᱤᱫᱴᱮᱡ ᱫᱟᱨᱮ ᱯᱩᱞᱤ, ᱩᱞ ᱫᱟᱨᱮᱧ ᱨᱚᱦᱚᱭ ᱠᱮᱫᱟ᱾ ᱱᱚᱛᱮ ᱦᱤᱡᱩᱜ ᱵᱮᱱ, ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱦᱚᱵ ᱨᱮ ᱢᱤᱫᱴᱮᱡ ᱩᱞ ᱫᱟᱨᱮ ᱯᱩᱞᱤᱧ ᱨᱚᱦᱚᱭ ᱠᱮᱫᱟ, ᱤᱧ ᱜᱤᱧ ᱨᱚᱦᱚᱭ ᱞᱟᱦᱟ ᱠᱮᱫᱟ᱾ ᱛᱚ ᱱᱤᱛᱚᱜ ᱫᱚ ᱟᱨᱞᱮ ᱨᱚᱦᱚᱭᱟ, 10-12ᱴᱤ ᱜᱟᱱ ᱢᱮᱱᱟᱜᱼᱟ᱾ ᱪᱮᱫ ᱢᱮᱱᱟᱜᱼᱟ ᱭᱟ? ᱢᱚᱥᱟᱨᱤ? ᱤᱭᱟᱹ ᱠᱟᱱᱟ, ᱯᱟᱲᱚ᱾ ᱜᱚᱵᱨᱟ᱾ ᱱᱤᱛᱚᱜ ᱜᱚᱵᱨᱟ ᱞᱟᱜᱟᱣ ᱞᱟᱦᱟ ᱡᱟᱹᱨᱩᱲᱟ, ᱛᱷᱚᱲᱟ ᱜᱟᱱ ᱜᱩᱨᱤᱡ ᱜᱚᱵᱨᱟ᱾ ᱦᱟᱯᱮ, ᱦᱟᱯᱮ, ᱞᱟᱛᱟᱨ ᱚᱲᱮᱡ ᱞᱟᱜᱟᱭ ᱢᱮ, ᱞᱟᱛᱟᱨ᱾ ᱤᱱᱠᱟ ᱜᱮ ᱛᱟᱦᱮᱸ ᱦᱚᱪᱚᱣᱟᱱ᱾ ᱞᱟᱛᱟᱨ ᱚᱲᱮᱡ ᱢᱮ ᱱᱟᱥᱮᱭᱟᱜ᱾ ᱦᱮᱸ᱾ ᱚᱲᱮᱡ ᱢᱮ ᱜᱚᱴᱟ ᱴᱟᱺᱰᱤ᱾ ᱪᱚᱞᱚ, ᱦᱮᱸ᱾ ᱦᱩᱭᱱᱟ᱾ ᱚᱱᱟ ᱦᱟᱥᱟ ᱜᱟᱫᱟᱣᱟᱜ ᱢᱮ᱾ ᱦᱮᱸ? ᱚᱠᱚᱭᱟᱜ ᱵᱨᱟᱥ ᱭᱟ ᱚᱱᱟ ᱫᱚ? ᱚᱱᱛᱮ ᱢᱮ, ᱚᱱᱛᱮ ᱢᱮ᱾ ᱟᱨ ᱢᱤᱫᱴᱮᱱ ᱫᱟᱨᱮ ᱠᱚ᱾ ᱦᱮᱸ? ᱜᱩᱨᱤᱡ ᱜᱚᱵᱨᱟ ᱞᱟᱜᱟᱣ ᱞᱮᱠᱷᱟᱡ ᱛᱷᱚᱲᱟ, ᱵᱚᱞᱮ ᱛᱷᱚᱲᱟ ᱢᱚᱡᱽ ᱧᱚᱜ ᱦᱩᱭᱩᱜᱼᱟ᱾ ᱢᱟᱱᱮ ᱪᱮᱫ ᱞᱮᱠᱟ ᱵᱟᱹᱧ ᱵᱟᱰᱟᱭᱟ, ᱮᱱᱨᱮᱦᱚᱸ ᱜᱩᱨᱤᱡ ᱜᱚᱵᱨᱟᱧ ᱞᱟᱜᱟᱣ ᱠᱮᱫᱟ, ᱡᱟ ᱵᱟᱝ ᱡᱟ ᱦᱩᱭᱩᱜᱼᱟ, ᱦᱮᱸ ᱥᱮ ᱵᱟᱝ? ᱟᱨ ᱱᱤᱛᱚᱜ ᱫᱚ ᱱᱚᱣᱟ ᱞᱤᱪᱩ ᱤᱧ ᱨᱚᱦᱚᱭᱟ, ᱚᱱᱠᱟ ᱯᱞᱟᱥᱴᱤᱠ ᱨᱮᱞᱮ ᱵᱷᱚᱨᱟᱣ ᱟᱹᱜᱩ ᱠᱟᱜᱼᱟ᱾ ᱱᱤᱛᱚᱜ ᱫᱚ ᱠᱷᱟᱹᱞᱤ ᱞᱟᱛᱟᱨ ᱱᱟᱠᱷᱟᱧ ᱚᱲᱮᱡᱟ ᱟᱨᱤᱧ ᱨᱚᱦᱚᱭᱟ, ᱯᱞᱟᱥᱴᱤᱠ ᱫᱚ ᱛᱟᱦᱮᱸ ᱦᱚᱪᱚᱣᱟᱱ ᱤᱱᱠᱟ ᱜᱮ᱾ ᱟᱨ ᱥᱚᱢᱚᱭ ᱥᱚᱢᱚᱭ ᱨᱮ ᱱᱚᱣᱟ ᱫᱚ ᱡᱚᱛᱚᱱ ᱤᱫᱤᱭᱟᱜ ᱡᱟᱹᱨᱩᱲᱟ᱾ ᱠᱷᱟᱹᱞᱤ ᱨᱚᱦᱚᱭ ᱜᱤᱰᱤ ᱠᱟᱛᱮ ᱵᱟᱝ ᱦᱩᱭᱩᱜᱼᱟ, ᱱᱚᱣᱟ ᱫᱚ ᱢᱚᱡᱽ ᱛᱮ ᱡᱚᱛᱚᱱ ᱞᱮᱠᱷᱟᱡ ᱞᱤᱪᱩ ᱠᱟᱱᱟ, ᱤᱧ ᱜᱮ ᱦᱟᱸᱜ ᱤᱧ ᱡᱚᱢ ᱯᱟᱲᱟᱜᱼᱟ᱾ ᱟᱨ ᱟᱯᱮ ᱵᱷᱤᱣᱟᱨᱥ ᱠᱚᱯᱮ ᱦᱮᱡ ᱞᱮᱱ ᱨᱮᱦᱚᱸ ᱢᱤᱫ ᱫᱤᱱ ᱦᱤᱞᱳᱜ ᱯᱮ ᱤᱧ ᱴᱷᱮᱡ ᱯᱮ ᱦᱤᱡᱩᱜ ᱠᱷᱟᱡ ᱤᱧ ᱦᱚᱸᱧ ᱡᱚᱢ ᱦᱚᱪᱚ ᱯᱮᱭᱟ ᱱᱚᱣᱟ ᱫᱟᱨᱮ ᱨᱮᱱᱟᱜ ᱞᱤᱪᱩ᱾ ᱛᱚ ᱚᱱᱠᱟ ᱛᱮᱞᱮ ᱨᱚᱦᱚᱭ ᱠᱮᱫᱟ᱾ ᱢᱤᱫᱴᱮᱡ ᱰᱟᱦᱟᱨ ᱢᱮᱱᱟᱜᱼᱟ, ᱚᱱᱟ ᱰᱟᱦᱟᱨ ᱟᱲᱮ ᱟᱲᱮ ᱛᱮ, ᱱᱚᱣᱟ ᱫᱚ ᱟᱞᱮᱭᱟᱜ ᱦᱟᱥᱟ ᱠᱟᱱᱟ, ᱚᱱᱟ ᱰᱟᱦᱟᱨ ᱟᱲᱮ ᱟᱲᱮ ᱛᱮ ᱨᱚᱦᱚᱭ ᱠᱮᱫᱟᱞᱮ᱾ ᱪᱷᱚᱭ ᱥᱟᱛᱴᱤ ᱱᱤᱛᱚᱜ ᱟᱨᱦᱚᱸ ᱞᱮ ᱨᱚᱦᱚᱭᱟ᱾ ᱚᱱᱟ ᱨᱚᱦᱚᱭ ᱠᱟᱛᱮ ᱞᱮ ᱵᱮᱲᱟᱣᱟᱜᱼᱟ ᱢᱟᱫ ᱛᱮ᱾ ᱟᱫᱚ ᱛᱤᱦᱤᱧ ᱫᱚ ᱵᱟᱞᱮ ᱵᱮᱲᱟᱭᱟ, ᱟᱞᱮᱭᱟᱜ ᱢᱟᱫ ᱟᱹᱰᱤ ᱡᱤᱞᱤᱧ ᱨᱮ ᱢᱮᱱᱟᱜᱼᱟ, ᱚᱱᱟ ᱤᱭᱟᱹᱛᱮ ᱛᱤᱦᱤᱧ ᱫᱚ ᱵᱟᱞᱮ ᱵᱮᱲᱟᱭᱟ᱾ ᱟᱫᱚ ᱪᱮᱫ ᱠᱚ ᱢᱮᱛᱟᱜᱼᱟ, ᱛᱤᱦᱤᱧ ᱞᱮ ᱨᱚᱦᱚᱭᱟ ᱟᱨ ᱜᱟᱯᱟ ᱜᱟᱱ ᱦᱟᱸᱜ ᱞᱮ ᱵᱮᱲᱟᱭᱟ᱾ ᱫᱟᱭᱟ ᱵᱟᱹᱵᱩ, ᱛᱤᱦᱤᱧ ᱫᱚ ᱪᱮᱫ ᱫᱤᱱ ᱠᱟᱱᱟ? ᱛᱤᱦᱤᱧ ᱫᱚ ᱵᱤᱥᱥᱚ ᱯᱚᱨᱤᱵᱮᱥ ᱫᱤᱵᱚᱥ ᱠᱟᱱᱟ᱾ ᱪᱮᱫ ᱠᱟᱱᱟ? ᱵᱤᱥᱥᱚ ᱯᱚᱨᱤᱵᱮᱥ ᱫᱤᱵᱚᱥ᱾ ᱟᱨ ᱛᱤᱦᱤᱧ ᱫᱚ ᱪᱮᱫ ᱠᱚ ᱪᱤᱠᱟᱹᱭᱟ? ᱫᱟᱨᱮ ᱠᱚ ᱨᱚᱦᱚᱭᱟ ᱟᱨ ᱜᱷᱟᱨᱚᱸᱡᱽ ᱜᱷᱟᱨᱚᱸᱡᱽ ᱫᱟᱨᱮ ᱵᱚᱱ ᱨᱚᱦᱚᱭ ᱢᱟ, ᱢᱤᱫᱴᱮᱱ ᱢᱤᱫᱴᱮᱱ ᱠᱟᱛᱮ᱾ ᱵᱟᱹᱵᱩ ᱠᱚᱲᱟᱭ ᱢᱮᱱᱫᱟ ᱜᱷᱟᱨᱚᱸᱡᱽ ᱜᱷᱟᱨᱚᱸᱡᱽ ᱢᱤᱫᱴᱮᱡ ᱠᱟᱛᱮ ᱫᱟᱨᱮ ᱵᱚᱱ ᱨᱚᱦᱚᱭ ᱢᱟ ᱛᱤᱦᱤᱧ ᱫᱤᱱ ᱨᱮ᱾ ᱡᱟᱹᱨᱩᱲ ᱵᱟᱝ ᱠᱟᱱᱟ ᱡᱮ ᱛᱤᱦᱤᱧ ᱫᱤᱱ ᱢᱚᱛᱚᱡ, ᱮᱴᱟᱜ ᱫᱤᱱ ᱦᱚᱸᱵᱚᱱ ᱨᱚᱦᱚᱭ ᱫᱟᱲᱮᱭᱟᱜ ᱜᱮᱭᱟ᱾ ᱟᱭᱢᱟ ᱫᱟᱨᱮ ᱞᱮ ᱨᱚᱦᱚᱭ ᱜᱮᱭᱟ, ᱟᱫᱚ ᱥᱮᱛᱟᱜ ᱠᱷᱚᱡ ᱫᱟᱜ ᱮᱫ ᱠᱟᱱ ᱛᱟᱦᱮᱱᱟ, ᱚᱱᱟ ᱤᱭᱟᱹᱛᱮ ᱟᱭᱢᱟ ᱵᱟᱞᱮ ᱨᱚᱦᱚᱭᱟ᱾ ᱱᱤᱛᱚᱜ ᱟᱨ ᱢᱤᱫᱴᱮᱡ ᱫᱟᱨᱮ ᱯᱩᱞᱤ, ᱩᱞ ᱫᱟᱨᱮ ᱯᱩᱞᱤ ᱱᱚᱜᱼᱚᱭ ᱥᱟᱨᱮᱡ ᱠᱟᱱᱟ, ᱱᱚᱣᱟ ᱞᱮ ᱨᱚᱦᱚᱭᱟ ᱱᱤᱛᱚᱜ᱾ ᱛᱚ ᱡᱚᱛᱚ ᱦᱚᱲ ᱵᱟᱨᱭᱟ ᱵᱟᱨᱭᱟ ᱞᱮ ᱨᱚᱦᱚᱭ ᱠᱮᱫᱟ, ᱩᱞ ᱫᱟᱨᱮ, ᱞᱤᱪᱩ ᱫᱟᱨᱮ᱾ ᱱᱤᱛᱚᱜ ᱱᱚᱜᱼᱚᱭ ᱢᱤᱫᱴᱮᱡ ᱩᱞ ᱫᱟᱨᱮ ᱯᱩᱞᱤ ᱥᱟᱨᱮᱡ ᱠᱟᱱᱟ, ᱱᱚᱣᱟ ᱞᱮ ᱨᱚᱦᱚᱭ ᱦᱚᱴᱚ ᱠᱟᱜᱼᱟ᱾ ᱦᱟᱱᱮ ᱯᱮ ᱧᱮᱞ ᱧᱟᱢᱮᱫ ᱵᱷᱟᱹᱱᱰᱩᱞ ᱫᱟᱨᱮ ᱚᱱᱛᱮ ᱨᱮ᱾ ᱟᱞᱮᱭᱟᱜ ᱟᱹᱰᱤ ᱰᱷᱮᱨ ᱯᱟᱴ ᱟᱲᱟᱜ ᱢᱮᱱᱟᱜᱼᱟ, ᱞᱟᱹᱴᱩᱭᱮᱱᱟ᱾ ᱡᱚᱢ ᱵᱟᱲᱟ ᱵᱟᱝ ᱟᱹᱭᱠᱟᱹᱜ ᱠᱟᱱᱟ ᱢᱚᱡᱽ ᱞᱟᱹᱴᱩᱭᱮᱱ ᱛᱮ᱾ ᱡᱟᱦᱟᱸᱭ ᱯᱮ ᱡᱚᱡᱚᱢ ᱥᱟᱱᱟᱭᱮᱫ ᱯᱮ ᱠᱷᱟᱡ ᱦᱤᱡᱩᱜ ᱯᱮ ᱟᱨ ᱤᱫᱤ ᱫᱟᱲᱮᱭᱟᱜᱼᱟ ᱯᱮ, ᱯᱷᱨᱤ ᱛᱮᱞᱮ ᱮᱢᱟ ᱯᱮᱭᱟ᱾ ᱡᱚᱛᱚ ᱦᱚᱲ ᱵᱟᱨᱭᱟ ᱵᱟᱨᱭᱟ ᱞᱮ ᱨᱚᱦᱚᱭ ᱠᱮᱫᱟ, ᱤᱧ ᱫᱚ ᱯᱮᱭᱟᱧ ᱨᱚᱦᱚᱭ ᱠᱮᱫᱟ᱾ ᱛᱚᱵᱮ ᱯᱩᱱ ᱦᱚᱲ ᱞᱮ ᱨᱚᱦᱚᱭ ᱠᱮᱫᱟ, ᱵᱟᱨᱭᱟ ᱵᱟᱨᱭᱟ ᱟᱴᱴᱤ, ᱤᱧ ᱯᱮᱭᱟ, ᱱᱚᱭᱴᱤ ᱦᱩᱭᱱᱟ᱾ ᱱᱤᱛᱚᱜ ᱫᱚ ᱤᱱᱟᱹᱜ ᱜᱮᱞᱮ ᱨᱚᱦᱚᱭᱟ᱾ ᱱᱤᱛᱚᱜ ᱫᱚ ᱵᱤᱥᱥᱚ ᱯᱚᱨᱤᱵᱮᱥ ᱫᱤᱵᱚᱥ ᱧᱩᱛᱩᱢ ᱛᱮ ᱫᱟᱨᱮ ᱯᱩᱞᱤ ᱜᱮᱞᱮ ᱨᱚᱦᱚᱭ ᱵᱟᱲᱟ ᱠᱮᱫᱟ᱾ ᱟᱫᱚ ᱱᱤᱛᱚᱜ ᱫᱚᱞᱮ ᱟᱹᱨᱩᱵ ᱥᱟᱯᱷᱟᱜ ᱠᱟᱱᱟ᱾ ᱟᱫᱚ ᱱᱚᱣᱟ ᱞᱚᱠᱰᱟᱣᱩᱱ ᱨᱮ ᱚᱲᱟᱜ ᱨᱮ ᱵᱳᱨᱤᱝ ᱛᱟᱦᱮᱸ ᱠᱟᱛᱮ ᱟᱹᱲᱤᱥ ᱟᱹᱭᱠᱟᱹᱜ ᱠᱟᱱᱟ, ᱱᱚᱣᱟ ᱠᱚᱜᱮ ᱪᱮᱠᱟ ᱵᱟᱲᱟᱭ ᱡᱟᱹᱨᱩᱲᱟ᱾